ᱯᱟᱲᱟ ᱥᱮᱞᱮᱫ ᱡᱚᱦᱟᱨ, ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ, ᱳᱭᱮᱥᱴ ᱵᱮᱝᱜᱚᱞ WB ᱠᱷᱚᱱᱟᱜ ᱤᱧ ᱢᱮᱱᱮᱫ᱾ ᱛᱮᱦᱮᱧ ᱫᱚ ᱦᱩᱭᱩᱜ ᱠᱟᱱᱟ ᱡᱟᱹᱨᱩᱢ ᱢᱟᱦᱟ ᱠᱟᱱ, ᱵᱟᱹᱭᱥᱟᱹᱠᱷ ᱵᱚᱸᱜᱟ ᱢᱩᱞᱩᱜ 12 ᱠᱟᱱ᱾ ᱢᱟ ᱮᱸᱜᱟᱧ ᱠᱚ ᱟᱹᱯᱩᱧ ᱠᱚ, ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱨᱮ ᱧᱮᱞ ᱛᱟᱵᱚᱱ ᱯᱮ᱾ ᱟᱨ ᱤᱧ ᱫᱷᱚᱨᱚᱢ ᱤᱧ ᱯᱨᱚᱪᱟᱨᱮᱫ, ᱜᱩᱨᱩ ᱜᱚᱢᱠᱮᱭᱟᱜ ᱚᱞ ᱪᱤᱠᱤ ᱯᱨᱚᱪᱟᱨᱮᱫ ᱢᱟ ᱫᱷᱚᱨᱚᱢ ᱠᱚᱨᱚᱢ ᱠᱚ᱾ ᱠᱷᱮᱨᱣᱟᱲ ᱵᱚᱝᱥᱚ, ᱟᱹᱫᱤᱢ ᱡᱟᱹᱛᱤ ᱠᱷᱮᱨᱣᱟᱲ ᱵᱚᱝᱥᱚ ᱥᱟᱨᱱᱟ ᱫᱷᱚᱨᱚᱢ ᱯᱤᱞᱪᱩ ᱜᱟᱬᱟ ᱫᱚ ᱟᱵᱚ ᱡᱟᱦᱮᱨ ᱵᱚᱸᱜᱟ 12 ᱜᱚᱴᱟᱝ ᱯᱟᱹᱨᱤᱥᱟᱱ ᱢᱟᱱᱣᱟ ᱠᱟᱱᱟ ᱵᱚᱱ᱾ ᱱᱚᱜᱼᱚᱭ ᱡᱟᱦᱮᱨ ᱪᱤᱱᱦᱟᱹ ᱢᱮᱱᱟᱜᱼᱟ ᱦᱤᱛᱟᱹᱞ, ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ, ᱦᱤᱛ ᱨᱮᱭᱟᱜ ᱞᱟᱹᱭ ᱜᱮ ᱦᱤᱛᱟᱹᱞ ᱠᱟᱱ᱾ ᱱᱚᱜᱼᱚᱭ ᱡᱟᱦᱮᱨ ᱪᱤᱱᱦᱟᱹ ᱢᱟ ᱟᱵᱚᱣᱟᱜ ᱫᱷᱚᱨᱚᱢ ᱜᱨᱚᱱᱛᱷᱚ ᱨᱮ ᱦᱤᱛᱟᱹᱞ ᱠᱟᱱ᱾ ᱦᱤᱛ ᱦᱚᱨ ᱵᱟᱨ ᱢᱟ ᱮᱸᱜᱟᱧ ᱠᱚ ᱟᱹᱯᱩᱧ ᱠᱚ ᱞᱟᱹᱭᱮᱫ ᱛᱟᱵᱚᱱᱟ, ᱛᱟᱦᱚᱞᱮ ᱟᱸᱡᱚᱢ ᱛᱟᱵᱚᱱ ᱯᱮ᱾ ᱚᱠᱟ ᱞᱮᱠᱟᱱ ᱚᱣᱟᱝ ᱠᱚᱪᱚᱢ ᱥᱤᱲᱤᱡ ᱢᱟᱞᱟᱝ ᱞᱮᱫ, ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱱᱚᱰᱮ ᱵᱩᱡᱷᱟᱹᱜ ᱠᱟᱱ ᱚᱣᱟᱝ ᱢᱟᱱᱮ ᱫᱤ ᱵᱨᱚᱦᱢᱟᱱ, ᱥᱮᱨᱢᱟ ᱥᱟᱱᱟᱢ᱾ ᱚᱣᱟᱝ ᱨᱮᱱᱟᱜ ᱱᱚᱰᱮ ᱚᱨᱛᱷᱚ ᱱᱚᱰᱮ ᱧᱟᱢᱚᱜ ᱠᱟᱱ, ᱚᱣᱟᱝ ᱫᱚ ᱦᱩᱭᱩᱜ ᱠᱟᱱᱟ ᱥᱮᱨᱢᱟ ᱫᱤᱥᱚᱢ ᱠᱟᱱ ᱚᱣᱟᱝ ᱫᱚ᱾ ᱚᱠᱟ ᱞᱮᱠᱟᱱ ᱚᱣᱟᱝ ᱠᱚᱪᱚᱢ ᱥᱤᱲᱤᱡ ᱢᱟᱲᱟᱝ ᱞᱮᱫ, ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱚᱠᱟ ᱠᱚᱛᱚ ᱚᱣᱟᱝ ᱠᱚ, ᱚᱠᱟ ᱞᱮᱠᱟᱱᱟᱜ ᱚᱣᱟᱝ ᱠᱚ ᱥᱤᱨᱤᱡ ᱢᱟᱲᱟᱝ ᱮᱫᱟᱭ, ᱟᱨᱚ ᱵᱟᱭ ᱠᱩᱥᱤᱭᱟᱜ ᱚᱱᱟ ᱠᱚ ᱟᱨᱚᱭ ᱨᱟᱹᱯᱩᱫ ᱨᱩᱣᱟᱹᱲ ᱠᱮᱫ, ᱨᱟᱹᱯᱩᱫ ᱨᱩᱣᱟᱹᱲ ᱮᱫᱟᱭ᱾ ᱱᱚᱣᱟ ᱜᱤᱧ ᱞᱟᱹᱭᱮᱫ᱾ ᱢᱟ ᱱᱚᱰᱮ ᱜᱮᱧ ᱢᱩᱪᱟᱹᱫ ᱠᱮᱫᱟ᱾ ᱟᱨᱦᱚᱸᱧ ᱨᱚᱲ ᱛᱟᱵᱚᱱᱟ᱾ ᱥᱟᱨᱱᱟ ᱫᱷᱚᱨᱚᱢ ᱦᱤᱛ ᱞᱮ, ᱜᱩᱨᱩ ᱜᱚᱢᱠᱮ ᱦᱤᱛ ᱞᱮ, ᱢᱟᱨᱟᱝ ᱵᱩᱨᱩ ᱦᱤᱛ ᱞᱮ, ᱟᱵᱚ ᱫᱷᱚᱨᱚᱢ ᱜᱨᱚᱱᱛᱷᱚ ᱦᱤᱛᱟᱹᱞ ᱠᱟᱱ ᱛᱟᱵᱚᱣᱟ᱾ ᱠᱷᱮᱨᱣᱟᱲ ᱵᱚᱝᱥᱚ ᱥᱟᱨᱱᱟ ᱫᱷᱚᱨᱚᱢ ᱯᱤᱞᱪᱩ ᱜᱟᱬᱟ ᱠᱚᱣᱟᱜ ᱡᱚᱦᱟᱨ ᱢᱟ᱾ ᱮᱛᱚᱢ ᱠᱚᱧᱮ ᱥᱟᱢᱟᱝ ᱯᱟᱪᱮ ᱨᱮ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱡᱚᱦᱟᱨ᱾